ᱡᱚᱦᱟᱨ, ᱤᱧ ᱚᱨᱡᱩᱱ ᱦᱟᱸᱥᱫᱟ᱾ ᱱᱤᱛᱚᱜᱟᱜ ᱠᱟᱹᱢᱤ ᱦᱚᱨᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱵᱷᱟᱨᱚᱛ ᱫᱤᱥᱚᱢ ᱱᱮᱥ ᱯᱷᱩᱨᱜᱟᱹᱞ ᱨᱮᱱᱟᱜ 35 ᱥᱮᱨᱢᱟ ᱢᱟᱱᱟᱣ ᱮᱫᱟᱭ᱾ ᱚᱱᱟ ᱠᱷᱟᱹᱛᱤᱨ ᱛᱮ ᱫᱤᱥᱚᱢ ᱡᱟᱠᱟᱛ ᱨᱮ ᱢᱟᱱᱟᱣ ᱮᱫᱟ ᱠᱚ ᱟᱡᱟᱫᱤ ᱠᱟ ᱚᱢᱨᱤᱛ ᱢᱚᱦᱳᱛᱥᱚᱵ᱾ ᱱᱚᱣᱟ ᱚᱢᱨᱤᱛ ᱢᱚᱦᱳᱛᱥᱚᱵ ᱨᱮ ᱫᱤᱥᱚᱢ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱤᱥᱚᱢ ᱨᱤᱱ ᱥᱟᱱᱟᱢ ᱯᱷᱩᱨᱜᱟᱹᱞ ᱞᱟᱹᱲᱦᱟᱹᱭ ᱨᱮ ᱡᱤᱭᱟᱹᱛ ᱟᱠᱟᱱ ᱵᱤᱨ ᱵᱟᱱᱴᱟ ᱥᱟᱶᱛᱮ ᱦᱩᱞᱜᱟᱹᱨᱤᱭᱟᱹ ᱠᱚ ᱢᱟᱹᱱ ᱦᱚᱸᱭ ᱪᱟᱞ ᱟᱠᱟᱫ ᱠᱚᱣᱟ᱾ ᱯᱷᱩᱨᱜᱟᱹᱞ ᱞᱟᱹᱲᱦᱟᱹᱭ ᱨᱮ ᱟᱭᱢᱟ ᱮᱱᱮᱢ ᱢᱮᱱᱟᱜᱼᱟ᱾ ᱟᱹᱫᱤᱵᱟᱹᱥᱤ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤ, ᱫᱷᱟᱹᱨᱛᱤ ᱟᱵᱟ ᱵᱤᱨᱥᱟ ᱢᱩᱱᱰᱟ, ᱥᱤᱫᱩ ᱠᱟᱹᱱᱦᱩ, ᱯᱷᱩᱞᱳ ᱡᱷᱟᱱᱳ ᱥᱟᱱᱟᱢ ᱠᱚᱜᱮ ᱢᱟᱹᱱ ᱮᱢ ᱨᱮᱱᱟᱜ ᱠᱟᱛᱷᱟ ᱦᱚᱸᱭ ᱞᱟᱹᱭ ᱠᱟᱜᱼᱟ ᱢᱟᱨᱟᱝ ᱢᱚᱱᱛᱨᱤ᱾ ᱱᱤᱭᱟᱹ ᱫᱷᱟᱣ ᱠᱷᱚᱱ ᱫᱷᱟᱹᱨᱛᱤ ᱟᱵᱟ ᱵᱤᱨᱥᱟ ᱢᱩᱱᱰᱟ ᱦᱟᱜ ᱡᱟᱱᱟᱢ ᱢᱟᱦᱟ ᱡᱚᱱᱡᱟᱛᱤᱭᱚ ᱜᱚᱣᱨᱚᱵ ᱫᱤᱵᱚᱥ ᱞᱮᱠᱟᱛᱮ ᱢᱟᱱᱟᱜᱼᱟ ᱢᱮᱱᱛᱮ ᱩᱪᱷᱟᱹᱱ ᱟᱠᱟᱫᱟᱭ ᱢᱟᱨᱟᱝ ᱢᱚᱱᱛᱨᱤ᱾ ᱚᱱᱟᱛᱮ ᱥᱟᱱᱟᱢ ᱞᱮᱠᱟᱱᱟᱜ ᱥᱟᱡᱽ ᱥᱟᱯᱲᱟᱣ ᱦᱚᱸ ᱦᱩᱭ ᱥᱟᱹᱛ ᱟᱠᱟᱱᱟ ᱫᱤᱥᱚᱢ ᱨᱮᱱᱟᱜ ᱥᱟᱱᱟᱢ ᱯᱚᱱᱚᱛ ᱠᱚᱨᱮ ᱜᱮ᱾ ᱢᱮᱱᱠᱷᱟᱱ ᱡᱷᱟᱲᱠᱷᱚᱸᱰ ᱯᱚᱱᱚᱛ ᱞᱟᱹᱜᱤᱫ ᱛᱮ ᱱᱚᱵᱷᱮᱢᱵᱚᱨ 15 ᱢᱟᱹᱦᱤᱛ ᱫᱚ ᱢᱤᱫᱴᱟᱝ ᱥᱩᱢᱩᱝ ᱚᱡᱮ ᱞᱟᱹᱜᱤᱫ ᱛᱮᱫᱚ ᱵᱟᱝ ᱢᱟᱨᱟᱝᱟ᱾ ᱵᱟᱨᱭᱟ ᱚᱡᱮ ᱠᱷᱟᱹᱛᱤᱨ ᱛᱮᱜᱮ ᱱᱚᱣᱟ ᱢᱟᱦᱟ ᱢᱟᱹᱦᱤᱛ ᱨᱮᱱᱟᱜ ᱢᱚᱦᱚᱛ ᱫᱚ ᱟᱨᱦᱚᱸ ᱫᱟᱹᱨᱩᱢ ᱫᱟᱜᱚᱜ ᱠᱟᱱᱟ᱾ ᱪᱮᱫᱟᱜ ᱥᱮ ᱱᱚᱵᱷᱮᱢᱵᱚᱨ ᱨᱮᱱᱟᱜ 15 ᱢᱟᱹᱦᱤᱛ ᱦᱤᱞᱳᱜ ᱠᱟᱱᱟ ᱡᱷᱟᱲᱠᱷᱚᱸᱰᱟᱜ ᱵᱩᱱᱤᱭᱟᱹᱫᱤ ᱢᱟᱦᱟ᱾ ᱢᱮᱱᱮᱫ, 2000 ᱥᱟᱹᱦᱤᱛ ᱨᱮᱱᱟᱜ 15 ᱱᱚᱵᱷᱮᱢᱵᱚᱨ ᱦᱤᱞᱳᱜ ᱵᱤᱦᱟᱨ ᱠᱷᱚᱱ ᱵᱷᱮᱜᱟᱨ ᱠᱟᱛᱮᱱ ᱡᱷᱟᱲᱠᱷᱚᱸᱰ ᱢᱤᱫ ᱯᱚᱱᱚᱛ ᱨᱮᱱᱟᱜ ᱢᱟᱱᱚᱛ ᱮ ᱧᱟᱢ ᱞᱮᱫᱟ᱾ ᱟᱨ ᱢᱤᱫ ᱞᱮᱠᱟᱛᱮ ᱢᱮᱱ ᱞᱮᱠᱷᱟᱱ ᱡᱷᱟᱲᱠᱷᱚᱸᱰ ᱡᱟᱱᱟᱢ ᱞᱮᱱ ᱛᱟᱦᱮᱸᱱ ᱩᱱ ᱦᱤᱞᱳᱜ᱾ ᱱᱤᱭᱟᱹ ᱫᱷᱟᱣ ᱡᱷᱟᱲᱠᱷᱚᱸᱰ ᱢᱟᱱᱟᱣᱟᱭ ᱯᱚᱱᱚᱛ ᱨᱮᱱᱟᱜ 21 ᱟᱱᱟᱜ ᱵᱩᱱᱤᱭᱟᱹᱫᱤ ᱢᱟᱦᱟ᱾ ᱡᱷᱟᱲᱠᱷᱚᱸᱰ ᱨᱮᱱᱟᱜ ᱠᱷᱩᱸᱴᱤ ᱦᱚᱱᱚᱛ ᱩᱞᱤᱦᱟᱹᱛᱩ ᱨᱮ 15 ᱱᱚᱵᱷᱮᱢᱵᱚᱨ ᱦᱤᱞᱳᱜ 1935 ᱥᱟᱹᱦᱤᱛ ᱨᱮ ᱡᱟᱱᱟᱢ ᱞᱮᱱ ᱛᱟᱦᱮᱱᱮ ᱵᱷᱚᱜᱚᱵᱟᱱ ᱵᱤᱨᱥᱟ ᱢᱩᱱᱰᱟ᱾ ᱟᱨ ᱟᱯᱱᱟᱛ ᱦᱚᱠ ᱟᱹᱭᱫᱟᱹᱨ ᱞᱟᱹᱜᱤᱫ ᱛᱮ ᱠᱚᱢ ᱩᱢᱮᱨ ᱠᱷᱚᱱ ᱜᱮ ᱤᱝᱨᱮᱡᱽ ᱠᱚ ᱵᱤᱨᱩᱫᱷ ᱛᱮ ᱩᱞᱜᱩᱞᱟᱱ ᱞᱮᱫᱟᱭ ᱵᱤᱨᱥᱟ ᱢᱩᱱᱰᱟ᱾ ᱢᱮᱱᱠᱷᱟᱱ 1900 ᱥᱟᱹᱦᱤᱛ ᱨᱮᱱᱟᱜ ᱯᱷᱮᱵᱽᱨᱩᱣᱟᱨᱤ 3 ᱢᱟᱹᱦᱤᱛ ᱦᱤᱞᱳᱜ ᱪᱚᱠᱨᱚᱫᱷᱚᱨᱯᱩᱨ ᱨᱮᱱᱟᱜ ᱡᱚᱢᱚᱠᱯᱚᱭ ᱵᱤᱨ ᱠᱷᱚᱱ ᱟᱨᱮᱥᱴ ᱞᱮᱫᱮ ᱛᱟᱦᱮᱱ ᱠᱚ ᱵᱤᱨᱥᱟ ᱢᱩᱱᱰᱟ᱾ ᱤᱱᱟᱹ ᱛᱟᱭᱚᱢ ᱛᱮ ᱟᱡ ᱟᱹᱜᱩ ᱞᱮᱫᱮ ᱛᱟᱦᱮᱱ ᱠᱚ ᱨᱟᱸᱪᱤ ᱨᱮᱱᱟᱜ ᱡᱮᱞ ᱨᱮ᱾ ᱟᱨ ᱨᱟᱸᱪᱤ ᱡᱮᱞ ᱨᱮᱜᱮ ᱛᱟᱦᱮᱱ ᱚᱠᱛᱮ 1900 ᱥᱟᱹᱦᱤᱛ ᱨᱮᱱᱟᱜ ᱡᱩᱞᱟᱭ 9 ᱢᱟᱹᱦᱤᱛ ᱦᱤᱞᱳᱜ ᱵᱚᱸᱜᱟ ᱛᱟᱞᱟ ᱞᱮᱱ ᱛᱟᱦᱮᱱᱮ, ᱵᱚᱸᱜᱟ ᱦᱚᱲ ᱞᱮᱱ ᱛᱟᱦᱮᱱᱮ ᱫᱷᱟᱹᱨᱛᱤ ᱟᱵᱟ ᱵᱤᱨᱥᱟ ᱢᱩᱱᱰᱟ᱾ ᱵᱷᱟᱨᱚᱛ ᱫᱤᱥᱚᱢ ᱯᱷᱩᱨᱜᱟᱹᱞᱚᱜ ᱛᱟᱭᱚᱢ ᱛᱮ ᱨᱟᱸᱪᱤ ᱥᱮᱱᱴᱨᱟᱞ ᱡᱮᱞ ᱫᱚ ᱵᱤᱨᱥᱟ ᱢᱩᱱᱰᱟ ᱦᱟᱜ ᱧᱩᱛᱩᱢ ᱛᱮ ᱧᱩᱢ ᱞᱮᱱ ᱛᱟᱦᱮᱸᱫ᱾ ᱢᱮᱱᱠᱷᱟᱱ 2013 ᱥᱟᱹᱦᱤᱛ ᱨᱮ ᱚᱱᱟ ᱡᱮᱞ ᱫᱚ ᱵᱷᱚᱜᱚᱵᱟᱱ ᱵᱤᱨᱥᱟ ᱢᱩᱱᱰᱟ ᱥᱢᱨᱩᱛᱤ ᱯᱟᱨᱠ ᱟᱨ ᱵᱟᱝ ᱵᱤᱨᱥᱟ ᱢᱩᱱᱰᱟ ᱥᱚᱝᱜᱨᱟᱦᱟᱞᱚᱭ ᱟᱨ ᱵᱟᱝ ᱵᱚᱱ ᱢᱮᱱ ᱫᱟᱲᱮᱭᱟᱜᱼᱟ ᱵᱤᱨᱥᱟ ᱢᱩᱱᱰᱟ ᱢᱤᱭᱩᱡᱤᱭᱟᱢ ᱵᱮᱱᱟᱣ ᱨᱮᱱᱟᱜ ᱠᱟᱛᱷᱟ ᱴᱷᱟᱹᱣᱠᱟᱹ ᱞᱮᱫᱟᱭ ᱥᱚᱨᱠᱟᱨ᱾ ᱟᱨ 2013 ᱥᱟᱹᱦᱤᱛ ᱨᱮ ᱱᱚᱣᱟ ᱠᱟᱹᱢᱤ ᱦᱚᱨᱟ ᱮᱛᱚᱦᱚᱵ ᱞᱟᱹᱜᱤᱫ ᱛᱮ ᱵᱩᱱᱤᱭᱟᱹᱫᱤ ᱫᱷᱤᱨᱤ ᱵᱤᱫ ᱞᱮᱫ ᱛᱟᱦᱮᱱᱮ ᱩᱱ ᱚᱠᱛᱚ ᱨᱤᱱᱤᱡ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ᱾ ᱠᱟᱹᱢᱤ ᱦᱚᱨᱟ 2018 ᱥᱟᱹᱦᱤᱛ ᱠᱷᱚᱱ ᱮᱛᱚᱦᱚᱵ ᱠᱟᱛᱮ ᱱᱮᱥ ᱯᱩᱨᱟᱹᱣ ᱟᱠᱟᱱᱟ᱾ ᱟᱨ ᱜᱟᱯᱟ ᱱᱚᱣᱟ ᱵᱤᱨᱥᱟ ᱢᱩᱱᱰᱟ ᱢᱤᱭᱩᱡᱤᱭᱟᱢ ᱟᱨ ᱵᱟᱝ ᱵᱤᱨᱥᱟ ᱢᱩᱱᱰᱟ ᱥᱚᱝᱜᱨᱟᱦᱟᱞᱚᱭ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱩᱰᱷᱟᱹᱣ ᱥᱟᱹᱜᱩᱱᱟᱭ ᱵᱷᱟᱨᱚᱛ ᱫᱤᱥᱚᱢ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱚᱱᱟ ᱞᱟᱦᱟᱨᱮ ᱚᱸᱰᱮ ᱥᱮᱴᱮᱨ ᱟᱠᱟᱱᱟᱭ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ᱾ ᱧᱮᱞᱟᱵᱚᱱ ᱵᱤᱨᱥᱟ ᱢᱩᱱᱰᱟ ᱥᱚᱝᱜᱨᱟᱦᱟᱞᱚᱭ ᱪᱮᱫ ᱞᱮᱠᱟ ᱵᱮᱱᱟᱣ ᱟᱠᱟᱱᱟ, ᱱᱟᱜᱟᱢ ᱨᱮᱱᱟᱜ ᱛᱤᱱᱟᱹᱜ ᱩᱱᱩᱭᱦᱟᱹᱨ ᱠᱚ ᱱᱤᱛᱚᱜ ᱫᱷᱟᱹᱵᱤᱡ ᱛᱮ ᱡᱤᱣᱤᱫ ᱢᱮᱱᱟᱜ ᱟᱠᱟᱫᱼᱟ᱾ ᱡᱚᱦᱟᱨ, ᱤᱧ ᱥᱩᱨᱮᱱᱫᱨᱚ ᱥᱚᱨᱮᱱ ᱟᱨ ᱱᱤᱛ ᱫᱚ ᱡᱮᱞ ᱤᱧ ᱪᱟᱞᱟᱜ ᱠᱟᱱᱟ᱾ ᱮᱠᱟᱞ ᱥᱟᱹᱦᱤ, ᱥᱟᱹᱨᱤ ᱯᱮ ᱟᱸᱡᱚᱢ ᱠᱮᱫᱟ, ᱤᱧ ᱫᱚ ᱡᱮᱞ ᱤᱧ ᱪᱟᱞᱟᱜ ᱠᱟᱱᱟ᱾ ᱡᱤ ᱦᱟᱸ, ᱱᱚᱣᱟ ᱫᱚ ᱡᱮᱞ ᱠᱟᱱᱟ, ᱚᱠᱟᱛᱮ ᱱᱤᱛ ᱫᱚ ᱤᱧᱤᱧ ᱪᱟᱞᱟᱜ ᱠᱟᱱᱟ᱾ ᱱᱚᱣᱟ ᱫᱚ ᱢᱟᱨᱮ ᱥᱚᱢᱚᱭ ᱨᱮᱭᱟᱜ ᱵᱤᱨᱥᱟ ᱢᱩᱱᱰᱟ ᱥᱮᱱᱴᱨᱟᱞ ᱡᱮᱞ ᱠᱟᱱᱟ, ᱚᱠᱟ ᱫᱚ ᱱᱤᱛ ᱵᱤᱨᱥᱟ ᱢᱩᱱᱰᱟ ᱥᱚᱝᱜᱨᱟᱦᱟᱞᱚᱭ ᱵᱮᱱᱟᱣ ᱮᱱᱟ᱾ ᱱᱚᱣᱟ ᱫᱚ 1899 ᱨᱮ, ᱫᱚᱥᱛᱟᱣᱮᱡᱽ ᱞᱮᱠᱟᱛᱮ 1899 ᱨᱮ ᱱᱚᱣᱟ ᱡᱮᱞ ᱵᱮᱱᱟᱣ ᱞᱮᱱᱟ ᱟᱨ ᱱᱚᱰᱮ ᱜᱮ ᱵᱤᱨᱥᱟ ᱢᱩᱱᱰᱟ ᱫᱚ ᱟᱭᱟᱜ ᱢᱩᱪᱟᱹᱫ ᱥᱟᱦᱮᱸᱫ ᱮ ᱦᱟᱛᱟᱣ ᱞᱮᱫᱟ᱾ ᱢᱩᱪᱟᱹᱫ ᱚᱠᱛᱮ ᱛᱤᱱᱨᱮ ᱩᱱᱤ ᱫᱚᱠᱚ ᱥᱟᱵ ᱠᱟᱛᱮ ᱠᱚ ᱟᱹᱜᱩ ᱠᱮᱫᱮᱭᱟ, ᱱᱚᱣᱟ ᱡᱮᱞ ᱨᱮᱜᱮ ᱩᱱᱤᱭᱟᱜ ᱡᱤᱣᱤ ᱫᱚ ᱪᱟᱞᱟᱣ ᱮᱱᱟ᱾ ᱱᱚᱣᱟ ᱡᱮᱞ ᱱᱤᱛ ᱫᱚ ᱥᱚᱝᱜᱨᱟᱦᱟᱞᱚᱭ ᱵᱮᱱᱟᱣ ᱮᱱᱟ, ᱚᱠᱟ ᱥᱚᱝᱜᱨᱟᱦᱟᱞᱚᱭ ᱨᱮᱭᱟᱜ ᱩᱫᱽᱜᱷᱟᱴᱚᱱ 15 ᱱᱚᱵᱷᱮᱢᱵᱚᱨ, ᱭᱟᱱᱤ ᱵᱤᱨᱥᱟ ᱢᱩᱱᱰᱟᱣᱟᱜ ᱡᱟᱱᱟᱢ ᱫᱤᱱ, ᱡᱷᱟᱲᱠᱷᱚᱸᱰ ᱨᱮᱭᱟᱜ ᱡᱟᱱᱟᱢ ᱛᱟᱹᱨᱤᱠᱷ ᱦᱤᱞᱳᱜ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱟᱵᱚ ᱯᱚᱱᱚᱛ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱᱟᱜ ᱛᱤ ᱛᱮ ᱦᱩᱭᱩᱜ᱾ ᱱᱚᱣᱟ ᱵᱚᱞᱚᱜ ᱛᱚᱨᱟ ᱡᱚᱡᱚᱢ ᱱᱟᱠᱷᱟ ᱟᱨ ᱞᱮᱸᱜᱟ ᱱᱟᱠᱷᱟ ᱡᱮᱞ ᱨᱮᱭᱟᱜ ᱚᱯᱷᱤᱥ ᱛᱟᱦᱮᱸ ᱠᱟᱱᱟ᱾ ᱟᱨ ᱱᱤᱛ ᱫᱚ ᱱᱚᱰᱮ ᱡᱮᱞ ᱵᱚᱞᱚ ᱠᱟᱛᱮ ᱛᱤᱱᱟᱹᱜ ᱦᱟᱹᱨᱭᱟᱹᱲ ᱟᱨ ᱛᱤᱱᱟᱹᱜ ᱢᱚᱡᱽ ᱟᱴᱠᱟᱨᱚᱜ ᱠᱟᱱᱟ, ᱪᱮᱫᱟᱜ ᱡᱮ ᱱᱤᱛ ᱫᱚ ᱱᱚᱣᱟ ᱫᱚ ᱯᱚᱨᱭᱚᱴᱚᱠ ᱥᱛᱷᱚᱞ ᱵᱮᱱᱟᱣ ᱮᱱᱟ᱾ ᱟᱨ ᱱᱚᱣᱟ ᱯᱚᱨᱭᱚᱴᱚᱠ ᱥᱛᱷᱚᱞ ᱨᱮ ᱱᱤᱛ ᱫᱚ ᱦᱚᱲ ᱠᱚ ᱦᱮᱡ ᱫᱟᱲᱮᱭᱟᱜᱼᱟ, ᱢᱮᱱᱠᱷᱟᱱ 15 ᱱᱚᱵᱷᱮᱢᱵᱚᱨ ᱵᱟᱫ᱾ 15 ᱱᱚᱵᱷᱮᱢᱵᱚᱨ ᱵᱟᱫ ᱱᱚᱰᱮ ᱦᱚᱲ ᱠᱚᱣᱟᱜ ᱵᱷᱤᱲ ᱛᱟᱦᱮᱱᱟ, ᱢᱮᱱᱠᱷᱟᱱ ᱟᱡᱟᱫᱤ ᱠᱷᱚᱱ ᱦᱚᱸ ᱞᱟᱦᱟ, ᱭᱟᱱᱤ 1899 ᱠᱷᱚᱱ ᱛᱤᱱ ᱦᱟᱹᱵᱤᱡ ᱱᱚᱰᱮ ᱡᱮᱞ ᱛᱟᱦᱮᱸ ᱠᱟᱱᱟ, ᱩᱱ ᱦᱟᱹᱵᱤᱡ ᱱᱚᱰᱮ ᱫᱚ ᱱᱚᱣᱟ ᱡᱮᱞ ᱨᱮᱫᱚ ᱵᱷᱤᱲ ᱵᱷᱟᱲ ᱛᱟᱦᱮᱸ ᱠᱟᱱ ᱜᱮᱭᱟ, ᱢᱮᱱᱠᱷᱟᱱ ᱠᱟᱹᱭᱫᱤ ᱠᱚᱣᱟᱜ᱾ ᱱᱤᱛ ᱫᱚ ᱱᱚᱰᱮ ᱵᱷᱤᱲ ᱵᱷᱟᱲ ᱛᱟᱦᱮᱱᱟ ᱯᱚᱨᱭᱚᱴᱚᱠ ᱠᱚᱣᱟᱜ᱾ ᱤᱧ ᱥᱚᱸᱜᱮ ᱢᱮᱱᱟᱭᱟ ITRHD, ᱨᱮᱱ ᱨᱟᱡᱽᱡᱚ ᱥᱴᱮᱴ ᱯᱨᱚᱢᱩᱠᱷ ᱮᱥ ᱰᱤ ᱥᱤᱝ, ᱱᱩᱭ ᱴᱷᱮᱱ ᱵᱚᱱ ᱵᱟᱰᱟᱭᱟ ᱡᱮ ᱱᱚᱣᱟ ᱦᱮᱨᱤᱴᱮᱡᱽ ᱵᱮᱱᱟᱣ ᱨᱮ ᱪᱮᱫ ᱞᱮᱠᱟᱱ ᱢᱩᱥᱠᱤᱞ ᱦᱮᱡ ᱟᱫᱮᱭᱟ, ᱪᱮᱫ ᱠᱚ ᱠᱟᱛᱷᱟ ᱫᱤᱥᱟᱹ ᱫᱚᱦᱚ ᱦᱩᱭᱮᱱ ᱛᱟᱭᱟ ᱟᱨ ᱪᱮᱫ ᱠᱚ ᱠᱷᱟᱥᱤᱭᱟᱛ ᱢᱮᱱᱟᱜᱼᱟ ᱱᱚᱣᱟ ᱡᱟᱭᱜᱟ ᱨᱮᱭᱟᱜ᱾ एस डी सिंह साहब, आप अपना पूरा परिचय मुझे बताएं। मैं श्रीदेव सिंह हूँ। मैं Indian Trust for Rural Heritage and Development, जो देश की एक प्रसिद्ध संस्था है, जो विरासत संरक्षण में कार्य करती है, उनका मैं झारखंड का राज्य प्रमुख हूँ। और हमारी संस्था ही की देखरेख में इस प्रेमिसेस में, जहाँ आप खड़े हैं, इसका संरक्षण कार्य रिकॉर्ड 11 महीनों के कार्यकाल में कराया गया। जी, चलिए, हम लोग चलते चलते बात करते हैं और समझते हैं कि इस जेल में, जेल की क्या खासियत, जो अब इसे जेल कहना मुमकिन है या सही नहीं होगा, अब संग्रहालय कहना, क्या खासियत है इस संग्रहालय की? सबसे बहुत ही बड़ी बात है कि इस जेल परिसर को अब संग्रहालय के रूप में विकसित कर दिया गया है और इस संग्रहालय में राज्य के जो महान विभूति, जो हमारे जनजातीय जो महान योद्धाओं थे, जिन्होंने अंग्रेज़ों के खिलाफ जमकर लड़ाई लड़ी, उन सब की जीवनियों से संबंधित चीज़ों को यहाँ ऑडियो विजुअल और आप अंदर जाएंगे तो देखेंगे, काफ़ी उनकी मूर्तियों को भी यहाँ स्थापित, पूरे आदमकद मूर्तियों को भी स्थापित किया गया है, जिसमें वो जो हमारे महान नायक हैं, उनकी बारे में कुछ आपको सूचनाएं भी दी गई हैं। जानकारियाँ जो है वो जानकारियाँ दी गई। हम लोग देख रहे हैं इधर आदिवासियों के घर बने हुए हैं, उनकी मूर्तियाँ रखी गई है, वो किस तरह काम करते हैं, इस काम के तरीके को बताया गया है। ये बिल्कुल लगता है कि यहाँ आने के बाद लग रहा है कि हम किसी गांव में ही आ गए हैं। जी, असल में यहाँ जो यहाँ हम लोगों ने ये कल्पना की है कि ये एक, जब लोग ये म्यूज़ियम में आएँ पर्यटक, बाहर के भी पर्यटक बहुत ज़्यादा आएंगे, तो वो यहाँ की संस्कृति को भी जानें। ये जो आप हटमेंट्स देख रहे हैं, कुछ हमारे माताओं को और सबों को आप काम करते हुए देख रहे हैं, तो ये इनकी जीवन शैली है। तो उन जीवन शैली का भी दर्शन एक बहुत बड़ी उपलब्धि होगी और जो यहाँ आएंगे उनको एक संपूर्ण दृष्टिकोण देखने को मिलेगा झारखंड के बारे में। इसे रिनोवेट करना या इसे एक नया स्वरूप देना, ये कितना चुनौतीपूर्ण रहा आपके लिए? आपने तो उस पल को छेड़ दिया, जिसे हम करीब करीब भूल गए थे। ये वो समय था जब 2018 में हमें सरकार के निर्णय द्वारा इसका संरक्षण कार्य दिया गया। उस समय हमने ये चैलेंज लिया कि मात्र एक साल के अंदर इसका संरक्षण, इस विशाल संरचना जो आपके सामने है, इसका एक साल के अंदर हम करेंगे। ये अपने में ही एक बहुत बड़ा चैलेंज था, क्योंकि जो आप बिल्डिंग्स देख रहे हैं, इनमें बड़े बड़े पेड़ हो गए थे, छतें लीक कर रही थीं, बड़ी बड़ी झाड़ियाँ और बहुत सारे, जो सबसे बड़ी चीज़ थी, बहुत सारे एक्स्ट्रा कंस्ट्रक्शंस कर दिए गए थे। उन सबको हटाना और सावधानी से हटाना, फिर इनको पूरी तरह से संरक्षित करना एक बहुत ही कठिन कार्य था। मैं साधुवाद देता हूँ मेरी पूरी टीम को। करीब 150 लोगों ने दिन रात कार्य करके मात्र 11 महीने में इसका संरक्षण कंप्लीट कर दिया था। ये अपने में ही एक अद्भुत चीज़ है। कुछ खास बात इस जेल परिसर के निर्माण से जुड़ी, कुछ खास बातें आपको अपने काम के दरमियान दिखाई दी हो, जो स्थापत्य कला की कहें या फिर जो भवन निर्माण से संबंधित कुछ खास बातें, क्योंकि उस वक्त भवनों की कुछ खासियत होती थी, पुरानी भवनों की, अंग्रेज़ों के ज़माने में जो बनाए जाते थे या मुग़लों के ज़माने में जो बनाए जाते थे, क्या खास चीज़ें, बातें नज़र आई आपको इस जेल परिसर के बिल्डिंग्स को झांकते देखते? आप अगर देखें तो मेरे दाहिनी ओर एक आप बिल्डिंग देख रहे हैं। ये जो बिल्डिंग है, ये शुरू में अंग्रेज़ों का ये हेडक्वार्टर हुआ करता था। बैरक भी। बैरक नहीं, ये कमिश्नर का, जो यहाँ के कमिश्नर थे, उनका ऑफिस हुआ करता था। बाद में ये सोच आई कि उन्हें जेल चाहिए, तो कमिश्नर का ऑफिस यहाँ से बदल दिया गया और वो नए ऑफिस में चला गया और इसको इन्होंने जेल की तरह कन्वर्ट किया। तो अभी तो इन्होंने करीब 4 फीट, 5 फीट की दीवार और ऊपर खड़ी कर दी थी। तो हम लोगों ने इसकी ओरिजिनलिटी को मेंटेन रखने के लिए वो 4 फीट का जो एक्स्ट्रा दीवार था, उसको हटा दिया। अब ये आपको दो चीज़ें यहाँ देखने को मिलेंगी, वो कमिश्नर का पुराना ऑफिस भी आपको मिल रहा है और चारों तरफ आपको जेल भी मिल रहा है। कितने कुएं हैं इस परिसर में? अगर कहें तो एक ही मुख्य कुआं है, जो आप अंदर जाएंगे तो आपको बाएं साइड में एक दिखेगा, वो मुख्य कुआं है, जो कि बहुत पुराना है और अभी भी उसको, बाद में इन्होंने एक कुआं और भी बड़ा किया, क्योंकि पानी की उस समय बहुत आवश्यकता हुआ करती होगी, तो एक और कुआं बनाया, लेकिन मुख्य एक कुआं है जो कि इसके शुरुआती दौर से यहाँ पर उपलब्ध है। चलिए, बहुत बहुत शुक्रिया सिंह साहब, आपने पूरी बात बड़ी विस्तार से बताई और समझाई, आपका बहुत शुक्रिया। हम थोड़ा जेल घूम लेते हैं। धन्यवाद। ᱱᱚᱰᱮ ᱢᱤᱫᱴᱮᱡ ᱵᱨᱮᱠ ᱵᱚᱱ ᱦᱟᱛᱟᱣᱟ᱾ ᱵᱨᱮᱠ ᱛᱟᱭᱚᱢ ᱟᱨᱦᱚᱸ ᱵᱚᱱ ᱧᱮᱞᱟ ᱱᱚᱣᱟ ᱡᱮᱞ ᱨᱮ ᱪᱮᱫ ᱠᱚ ᱢᱮᱱᱟᱜᱼᱟ, ᱚᱠᱟ ᱨᱮᱫᱚ ᱵᱤᱨᱥᱟ ᱢᱩᱱᱰᱟᱭ ᱛᱟᱦᱮᱸ ᱞᱮᱱ᱾ ᱵᱤᱨᱥᱟ ᱢᱩᱱᱰᱟᱣᱟᱜ ᱱᱚᱰᱮ 25 ᱯᱷᱤᱴ ᱨᱮᱭᱟᱜ ᱢᱩᱨᱛᱤ ᱵᱮᱱᱟᱣ ᱠᱟᱱᱟ᱾ ᱵᱷᱟᱜᱽᱣᱟᱱ ᱵᱤᱨᱥᱟ ᱢᱩᱱᱰᱟ 1875 ᱥᱮ 1900 ᱛᱟᱹᱨᱤᱠᱷ ᱠᱚ ᱚᱞ ᱠᱟᱱᱟ᱾ ᱱᱚᱣᱟ ᱢᱩᱨᱛᱤ ᱫᱚ 100 ᱯᱷᱤᱴ ᱵᱮᱱᱟᱜ ᱨᱮᱭᱟᱜ ᱛᱟᱦᱮᱸ ᱠᱟᱱᱟ, ᱢᱮᱱᱠᱷᱟᱱ ᱡᱟᱦᱟᱱ ᱴᱮᱠᱱᱤᱠᱮᱞ ᱠᱟᱨᱚᱱ ᱛᱮ ᱮᱠᱥᱯᱟᱨᱴ ᱠᱚ ᱢᱮᱱ ᱠᱮᱫᱟ ᱩᱱᱟᱹᱜ ᱩᱥᱩᱞ ᱢᱩᱨᱛᱤ ᱵᱟᱝ ᱵᱮᱱᱟᱣ ᱫᱟᱲᱮᱭᱟᱜᱼᱟ ᱥᱮ ᱵᱟᱝ ᱫᱚᱦᱚ ᱫᱟᱲᱮᱭᱟᱜᱼᱟ, ᱚᱱᱟᱛᱮ 25 ᱯᱷᱤᱴ ᱨᱮᱭᱟᱜ ᱢᱩᱨᱛᱤ ᱠᱚ ᱵᱮᱱᱟᱣ ᱠᱮᱫᱟ᱾ ᱫᱮᱞᱟ ᱛᱚᱵᱮ ᱱᱤᱛ ᱫᱚ ᱚᱱᱟ ᱨᱩᱢ ᱵᱚᱱ ᱪᱟᱞᱟᱜᱼᱟ, ᱚᱱᱟ ᱨᱩᱢ ᱵᱚᱱ ᱧᱮᱞᱟ, ᱚᱠᱟ ᱨᱮᱫᱚ ᱵᱤᱨᱥᱟ ᱢᱩᱱᱰᱟ ᱡᱮᱞ ᱨᱮᱠᱚ ᱫᱚᱦᱚ ᱞᱮᱫᱮ ᱟᱨ ᱚᱸᱰᱮ ᱜᱮ ᱢᱩᱪᱟᱹᱫ ᱥᱟᱸᱦᱮᱫ ᱮ ᱦᱟᱛᱟᱣ ᱠᱮᱫᱟ᱾ ᱱᱚᱣᱟ ᱨᱟᱸᱪᱤ ᱡᱮᱞ, ᱪᱮᱫᱟᱜ ᱡᱮ ᱩᱱ ᱡᱚᱠᱷᱮᱡ ᱫᱚ ᱱᱚᱣᱟ ᱨᱟᱸᱪᱤ ᱡᱮᱞ ᱜᱮᱠᱚ ᱢᱮᱛᱟᱜ ᱠᱟᱱ ᱛᱟᱦᱮᱱᱟ᱾ ᱟᱡᱟᱫᱤ ᱵᱟᱫ, ᱟᱹᱰᱤ ᱫᱤᱱ ᱵᱟᱫ, ᱱᱚᱣᱟ ᱫᱚ ᱵᱤᱨᱥᱟ ᱢᱩᱱᱰᱟ ᱠᱮᱱᱫᱨᱤᱭᱚ ᱠᱟᱨᱟᱜᱟᱨ, ᱥᱮᱱᱴᱨᱟᱞ ᱡᱮᱞ ᱵᱮᱱᱟᱣ ᱮᱱᱟ᱾ ᱵᱤᱨᱥᱟ ᱢᱩᱱᱰᱟ ᱱᱚᱣᱟ ᱡᱮᱞ ᱨᱮᱜᱮ ᱛᱟᱦᱮᱸ ᱛᱟᱦᱮᱸ ᱛᱮ ᱜᱚᱡ ᱮᱱᱟ, ᱥᱚᱦᱤᱫ ᱮᱱᱟᱭ᱾ ᱟᱨ ᱛᱟᱭᱚᱢ ᱛᱮ ᱩᱱᱤ ᱧᱩᱛᱩᱢ ᱛᱮᱜᱮ ᱱᱚᱣᱟ ᱡᱮᱞ ᱫᱚᱠᱚ ᱧᱩᱛᱩᱢ ᱠᱮᱫᱟ ᱵᱤᱨᱥᱟ ᱢᱩᱱᱰᱟ ᱠᱮᱱᱫᱨᱤᱭᱚ ᱠᱟᱨᱟᱜᱟᱨ᱾ ᱱᱤᱛ ᱫᱚ ᱱᱟᱣᱟ ᱵᱤᱞᱰᱤᱝ ᱨᱮ ᱥᱤᱯᱷᱴ ᱮᱱᱟ, ᱢᱮᱱᱠᱷᱟᱱ ᱱᱚᱣᱟ ᱢᱟᱨᱮ ᱡᱮᱞ ᱨᱮ ᱱᱤᱛ ᱫᱚᱵᱚᱱ ᱧᱮᱞ ᱮᱫᱟ, ᱚᱱᱟ ᱨᱩᱢ ᱵᱚᱱ ᱧᱮᱞ ᱮᱫᱟ, ᱚᱱᱟ ᱠᱟᱢᱨᱟ ᱵᱚᱱ ᱧᱮᱞ ᱮᱫᱟ, ᱚᱠᱟ ᱨᱮᱫᱚ ᱵᱤᱨᱥᱟ ᱢᱩᱱᱰᱟᱭ ᱛᱟᱦᱮᱱ ᱠᱟᱱ ᱛᱟᱦᱮᱸᱫ᱾ ᱵᱤᱨᱥᱟ ᱢᱩᱱᱰᱟ ᱱᱚᱰᱮ 150 ᱦᱚᱲ ᱠᱚ ᱛᱟᱦᱮᱱ ᱠᱟᱱ ᱛᱟᱦᱮᱱᱟ ᱱᱚᱣᱟ ᱨᱩᱢ ᱨᱮ, 150 ᱠᱟᱹᱭᱫᱤ ᱠᱚ ᱛᱟᱦᱮᱱ ᱠᱟᱱ ᱛᱟᱦᱮᱱᱟ ᱱᱚᱣᱟ ᱨᱩᱢ ᱨᱮ᱾ ᱵᱤᱨᱥᱟ ᱢᱩᱱᱰᱟᱣᱟᱜ ᱱᱚᱰᱮ ᱢᱩᱨᱛᱤ ᱢᱮᱱᱟᱜᱼᱟ᱾ ᱟᱨ 9 ᱡᱩᱱ 1900 ᱨᱮ ᱱᱚᱰᱮ ᱜᱮ ᱩᱱᱤ ᱫᱚ ᱢᱩᱪᱟᱹᱫ ᱥᱟᱸᱦᱮᱫ ᱮ ᱦᱟᱛᱟᱣ ᱠᱮᱫᱟ, ᱱᱚᱰᱮ ᱜᱮ ᱜᱚᱡ ᱮᱱᱟ᱾ ᱟᱨ ᱱᱚᱰᱮ ᱠᱷᱚᱱ ᱛᱷᱚᱲᱟ ᱡᱷᱟᱹᱞ ᱥᱟᱺᱜᱤᱧ ᱨᱮᱜᱮ ᱩᱱᱤᱭᱟᱜ ᱛᱚᱯᱟ ᱢᱮᱱᱟᱜᱼᱟ, ᱥᱮ ᱚᱸᱰᱮ ᱠᱚ ᱡᱮᱨᱮᱫ ᱞᱮᱫᱮᱭᱟ, ᱚᱱᱛᱤᱢ ᱥᱚᱝᱥᱠᱟᱨ ᱦᱩᱭ ᱞᱮᱱᱟ᱾ ᱱᱚᱣᱟ ᱴᱷᱤᱞᱤ ᱠᱚᱫᱚ, ᱱᱚᱣᱟ ᱠᱟᱸᱥᱟ ᱨᱮᱭᱟᱜ ᱴᱷᱤᱞᱤ ᱠᱚᱫᱚ ᱚᱱᱟ ᱴᱷᱤᱞᱤ ᱠᱟᱱᱟ, ᱚᱠᱟ ᱨᱮᱫᱚ ᱮᱴᱟᱜ ᱮᱴᱟᱜ ᱡᱟᱭᱜᱟ ᱨᱮᱭᱟᱜ, ᱮᱴᱟᱜ ᱮᱴᱟᱜ ᱥᱚᱦᱤᱫ ᱠᱚᱣᱟᱜ ᱦᱟᱥᱟ ᱠᱚ ᱟᱹᱜᱩ ᱠᱮᱫᱟ ᱱᱚᱰᱮ ᱱᱚᱣᱟ ᱡᱮᱞ ᱯᱚᱨᱤᱥᱚᱨ ᱨᱮ, ᱟᱨ ᱩᱱᱠᱩᱣᱟᱜ ᱦᱚᱸ ᱢᱩᱨᱛᱤ ᱱᱚᱰᱮ ᱠᱚ ᱜᱟᱲᱦᱟᱣ ᱠᱟᱫᱟ, ᱱᱚᱰᱮ ᱠᱚ ᱵᱮᱱᱟᱣ ᱠᱟᱫᱟ᱾ ᱟᱨ ᱱᱤᱛ ᱧᱮᱞ ᱧᱟᱢ ᱫᱟᱵᱚᱱ, ᱱᱚᱣᱟ ᱫᱚ ᱠᱚ ᱨᱤᱱᱳᱵᱷᱮᱴ ᱠᱮᱫᱟ, ᱪᱮᱫᱟᱜ ᱡᱮ ᱱᱚᱣᱟ ᱫᱚ ᱱᱤᱛ ᱫᱚ ᱨᱟᱥᱴᱨᱤᱭᱚ, ᱟᱱᱛᱚᱨᱨᱟᱥᱴᱨᱤᱭᱚ ᱯᱚᱨᱭᱚᱴᱚᱠ ᱥᱛᱷᱚᱞ ᱞᱮᱠᱟ ᱵᱮᱱᱟᱣ ᱥᱟᱯᱲᱟᱣ ᱠᱮᱫᱟ ᱠᱚ, ᱚᱠᱟ ᱫᱚ 15 ᱱᱚᱵᱷᱮᱢᱵᱚᱨ ᱛᱟᱹᱨᱤᱠᱷ, ᱦᱤᱡᱩᱜ ᱠᱟᱱ 15 ᱱᱚᱵᱷᱮᱢᱵᱚᱨ 2021 ᱦᱤᱞᱳᱜ ᱱᱚᱣᱟ ᱨᱮᱭᱟᱜ ᱩᱫᱽᱜᱷᱟᱴᱚᱱ ᱟᱵᱚ ᱫᱤᱥᱚᱢ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱩᱫᱽᱜᱷᱟᱴᱚᱱᱟ᱾ ᱱᱚᱣᱟ ᱡᱮᱞ ᱵᱚᱱ ᱧᱮᱞ ᱮᱫᱟ, ᱱᱤᱛ ᱫᱚᱠᱚ ᱨᱮᱱᱳᱵᱷᱮᱴ ᱠᱮᱫᱟ, ᱢᱮᱱᱠᱷᱟᱱ ᱱᱤᱛ ᱦᱚᱸ ᱱᱚᱣᱟ ᱨᱮ ᱢᱟᱨᱮ ᱡᱤᱱᱤᱥ ᱢᱮᱱᱟᱜ ᱜᱮᱭᱟ, ᱡᱮᱞᱮᱠᱟ ᱱᱚᱣᱟ ᱨᱮᱭᱟᱜ ᱢᱮᱲᱦᱮᱫ ᱨᱮᱭᱟᱜ ᱱᱚᱣᱟ ᱥᱟᱞᱟᱠ ᱢᱮᱱᱟᱜᱼᱟ᱾ ᱟᱨ ᱨᱤᱱᱳᱵᱷᱮᱴ ᱠᱮᱫ ᱛᱮᱠᱚ ᱚᱱᱟ ᱢᱟᱨᱮ ᱵᱷᱤᱛ ᱫᱚ ᱵᱟᱝ ᱧᱮᱞ ᱧᱟᱢᱚᱜ ᱠᱟᱱᱟ, ᱢᱮᱱᱠᱷᱟᱱ ᱟᱭᱢᱟ ᱞᱮᱠᱟᱱ ᱡᱤᱱᱤᱥ ᱵᱚᱱ ᱱᱚᱣᱟ ᱨᱮᱵᱚᱱ ᱧᱮᱞ ᱛᱤᱭᱳᱜ ᱫᱟᱲᱮᱭᱟᱜᱼᱟ᱾ ᱱᱚᱛᱮ ᱱᱚᱣᱟ ᱫᱚ ᱯᱚᱨᱭᱚᱴᱚᱠ ᱥᱛᱷᱚᱞ ᱞᱮᱠᱟ ᱛᱮᱠᱚ ᱵᱤᱠᱥᱤᱛ ᱠᱮᱫ ᱛᱮ ᱱᱤᱛ ᱫᱚ ᱱᱚᱰᱮ ᱚᱱᱟ ᱠᱚ ᱮᱴᱟᱜ ᱮᱴᱟᱜ ᱡᱟᱭᱜᱟ ᱨᱮᱱ ᱥᱟᱹᱦᱤᱫ ᱠᱚᱣᱟᱜ ᱱᱚᱣᱟ ᱢᱤᱫᱴᱮᱡ ᱜᱮᱞᱟᱨᱤ ᱠᱚ ᱵᱮᱱᱟᱣ ᱠᱟᱫᱟ, ᱚᱠᱟ ᱨᱮᱫᱚ ᱢᱟᱨᱮ ᱯᱷᱳᱴᱳ ᱦᱚᱸ ᱢᱮᱱᱟᱜᱼᱟ, ᱱᱟᱣᱟ ᱯᱷᱳᱴᱳ ᱦᱚᱸ ᱢᱮᱱᱟᱜᱼᱟ᱾ ᱱᱚᱣᱟ ᱵᱚᱱ ᱧᱮᱞ ᱛᱤᱭᱟᱹᱜ ᱞᱮᱫ ᱜᱮᱭᱟ, ᱵᱤᱨᱥᱟ ᱢᱩᱱᱰᱟᱣᱟᱜ ᱡᱚᱱᱢᱚᱥᱛᱷᱚᱞ ᱩᱞᱤᱦᱟᱛᱩ ᱨᱮᱭᱟᱜ ᱱᱚᱣᱟ ᱡᱟᱭᱜᱟ ᱠᱟᱱᱟ᱾ ᱟᱨ ᱵᱤᱨᱥᱟ ᱢᱩᱱᱰᱟᱣᱟᱜ ᱯᱷᱮᱢᱤᱞᱤ ᱪᱟᱨᱴ ᱱᱚᱰᱮ ᱵᱮᱱᱟᱣ ᱠᱟᱱᱟ, ᱯᱷᱮᱢᱤᱞᱤ ᱴᱨᱤ ᱵᱮᱱᱟᱣ ᱠᱟᱱᱟ᱾ ᱵᱤᱨᱥᱟ ᱨᱮᱱ ᱢᱤᱫᱴᱮᱱ ᱫᱚᱛᱛᱚᱠ ᱯᱩᱛᱨᱚ ᱛᱟᱦᱮᱸ ᱠᱟᱱᱟ ᱯᱟᱨᱤᱣᱟ, ᱟᱨ ᱩᱱᱤ ᱨᱮᱱ ᱠᱚᱲᱟ ᱱᱟᱨᱟᱭᱚᱱ ᱥᱤᱝ᱾ ᱱᱚᱣᱟ ᱫᱚ ᱵᱩᱨᱡᱽ ᱨᱮ ᱢᱤᱥᱚᱱᱟᱨᱤ ᱟᱯᱟᱨᱴᱢᱮᱱᱴ ᱢᱮᱱᱟᱜᱼᱟ, ᱢᱟᱨᱮ ᱪᱟᱨᱪ ᱠᱚ ᱨᱮᱭᱟᱜ ᱛᱟᱥᱣᱤᱨ ᱢᱮᱱᱟᱜᱼᱟ᱾ ᱱᱚᱣᱟ ᱫᱚ ᱵᱩᱨᱡᱽ ᱢᱤᱥᱚᱱ, ᱵᱩᱨᱡᱩ ᱢᱤᱥᱚᱱ ᱨᱮᱭᱟᱜ ᱢᱟᱨᱮ ᱜᱤᱨᱡᱟᱹ ᱚᱲᱟᱜ ᱠᱟᱱᱟ, ᱚᱠᱟ ᱨᱮᱫᱚ ᱵᱤᱨᱥᱟ ᱢᱩᱱᱰᱟᱣᱟᱜ ᱵᱟᱯᱛᱤᱥᱢᱟ ᱦᱩᱭ ᱞᱮᱱ᱾ ᱩᱱ ᱡᱚᱠᱷᱮᱡ ᱨᱮᱭᱟᱜ ᱱᱚᱣᱟ ᱵᱞᱮᱠ ᱮᱱᱰ ᱦᱳᱣᱟᱭᱤᱴ ᱯᱷᱳᱴᱳ ᱵᱚᱱ ᱧᱮᱞ ᱮᱫᱟ᱾ ᱱᱚᱣᱟ ᱫᱚ ᱪᱟᱭᱵᱟᱥᱟ ᱨᱮᱭᱟᱜ ᱚᱱᱟ ᱠᱚᱞᱮᱡᱽ ᱠᱟᱱᱟ, ᱚᱠᱟᱨᱮ ᱵᱤᱨᱥᱟ ᱢᱩᱱᱰᱟᱭ ᱯᱟᱲᱦᱟᱣ ᱞᱮᱱ᱾ ᱵᱤᱨᱥᱟ ᱢᱩᱱᱰᱟ ᱱᱚᱰᱮ ᱜᱮ ᱯᱟᱲᱦᱟᱣ ᱞᱮᱱᱟ, ᱪᱟᱭᱵᱟᱥᱟ ᱨᱮ᱾ ᱩᱱ ᱡᱚᱠᱷᱮᱡ ᱰᱚᱠᱴᱚᱨ ᱟᱞᱯᱷᱨᱮᱰ ᱱᱚᱴᱨᱚᱴ ᱪᱟᱭᱵᱟᱥᱟ ᱵᱤᱨᱥᱟ ᱩᱪᱪ ᱯᱨᱟᱛᱷᱚᱢᱤᱠ ᱥᱤᱠᱥᱟ ᱢᱤᱥᱚᱱ ᱨᱮᱱ ᱚᱫᱷᱭᱚᱠᱥ ᱛᱟᱦᱮᱸ ᱠᱟᱱᱟ᱾ ᱞᱩᱛᱷᱨᱟᱱ ᱢᱤᱰᱤᱞ ᱥᱠᱩᱞ ᱪᱟᱭᱵᱟᱥᱟ ᱨᱮ ᱚᱸᱰᱮ ᱯᱟᱲᱦᱟᱣ ᱞᱮᱱᱟ᱾ ᱟᱨ ᱯᱟᱥᱮ ᱱᱚᱣᱟ ᱠᱚ ᱥᱟᱱᱟᱢ ᱡᱟᱭᱜᱟ ᱵᱤᱨᱥᱟ ᱢᱩᱱᱰᱟ ᱠᱷᱚᱱ ᱡᱚᱯᱲᱟᱣ ᱢᱮᱱᱟᱜᱼᱟ, ᱩᱱᱤ ᱠᱷᱚᱱ ᱥᱟᱢᱤᱞ ᱢᱮᱱᱟᱜᱼᱟ᱾ ᱟᱨ ᱱᱚᱣᱟ ᱱᱚᱝᱠᱟ ᱵᱟᱱᱫ ᱜᱟᱸᱣ ᱨᱮᱭᱟᱜ ᱢᱤᱫᱴᱮᱱ ᱫᱟᱨᱮ ᱱᱚᱰᱮ ᱠᱚ ᱩᱫᱩᱜ ᱠᱟᱫᱟ᱾ ᱱᱚᱣᱟ ᱫᱟᱨᱮ ᱵᱟᱨᱮᱛᱮ ᱱᱚᱰᱮ ᱠᱚ ᱚᱞ ᱠᱟᱫᱟ, ᱥᱚᱢᱩᱱᱫᱚᱨ ᱧᱩᱛᱩᱢᱟᱱ ᱱᱚᱣᱟ ᱫᱟᱨᱮ ᱫᱚ ᱯᱟᱥᱮ ᱵᱤᱨᱥᱟ ᱢᱩᱱᱰᱟ ᱜᱮ ᱨᱚᱦᱚᱭ ᱞᱮᱫᱟ, ᱱᱚᱝᱠᱟ ᱠᱚ ᱞᱟᱹᱭᱟ᱾ ᱚᱱᱟᱛᱮ ᱱᱚᱣᱟ ᱫᱟᱨᱮ ᱨᱮᱭᱟᱜ ᱯᱷᱳᱴᱳ ᱱᱚᱰᱮ ᱠᱚ ᱫᱚᱦᱚ ᱠᱟᱫᱟ᱾ ᱡᱚᱢᱤᱱᱫᱟᱨ ᱡᱚᱜᱽᱢᱳᱦᱚᱱ ᱥᱤᱝᱟᱜ ᱚᱲᱟᱜ᱾ ᱡᱚᱜᱽᱢᱳᱦᱚᱱ ᱥᱤᱝᱟᱜ ᱚᱲᱟᱜ ᱨᱮᱜᱮ ᱵᱤᱨᱥᱟ ᱢᱩᱱᱰᱟ ᱫᱚ ᱠᱟᱹᱲᱢᱤ ᱞᱮᱠᱟᱭ ᱠᱟᱹᱢᱤᱭᱮᱫ ᱠᱟᱱ ᱛᱟᱦᱮᱱᱟ᱾ ᱟᱱᱚᱱᱫ ᱯᱟᱲ ᱴᱷᱮᱡ ᱦᱚᱸᱭ ᱠᱟᱹᱢᱤᱭᱮᱫ ᱛᱟᱦᱮᱱᱟ ᱵᱤᱨᱥᱟ ᱢᱩᱱᱰᱟ᱾ ᱱᱚᱣᱟ ᱫᱟᱨᱮ ᱱᱤᱛᱚᱜ ᱚᱸᱰᱮ ᱫᱟᱨᱮ ᱢᱚᱛᱚ ᱢᱮᱱᱟᱜᱼᱟ, ᱟᱨ ᱠᱚ ᱞᱟᱹᱭᱟ ᱟᱱᱚᱱᱫ ᱯᱟᱲᱟᱜ ᱚᱲᱟᱜ ᱫᱚ ᱱᱚᱣᱟ ᱴᱷᱟᱹᱣᱠᱟᱹ ᱨᱮᱜᱮ, ᱱᱚᱣᱟ ᱡᱟᱭᱜᱟ ᱨᱮᱜᱮ ᱛᱟᱦᱮᱸ ᱠᱟᱱᱟ᱾ ᱪᱟᱞᱠᱟᱫ, ᱫᱮᱞᱟ ᱵᱚᱱ ᱪᱟᱞᱟᱜᱼᱟ ᱪᱟᱞᱠᱟᱫ᱾ ᱪᱟᱞᱠᱟᱫ ᱨᱮᱭᱟᱜ ᱥᱟᱥᱟᱝ ᱫᱷᱤᱨᱤ᱾ ᱱᱚᱣᱟ ᱪᱟᱞᱠᱟᱫ ᱨᱮᱭᱟᱜ ᱥᱟᱥᱟᱝ ᱫᱷᱤᱨᱤ ᱫᱚ ᱩᱱᱠᱩ ᱚᱠᱚᱭ ᱠᱚ ᱥᱟᱹᱦᱤᱫ ᱞᱮᱱ, ᱩᱱᱠᱩᱣᱟᱜ ᱛᱚᱯᱟ ᱠᱚ ᱫᱚᱦᱚ ᱠᱟᱫᱟ᱾ ᱟᱨ ᱱᱚᱣᱟ ᱨᱮᱭᱟᱜ ᱛᱟᱥᱣᱤᱨ ᱦᱚᱸ ᱱᱚᱰᱮ ᱵᱚᱱ ᱧᱮᱞ ᱮᱫᱟ᱾ ᱱᱚᱣᱟ ᱠᱚ ᱥᱟᱱᱟᱢ ᱛᱟᱥᱣᱤᱨ ᱵᱤᱨᱥᱟ ᱢᱩᱱᱰᱟ ᱠᱷᱚᱱ ᱡᱩᱲᱟ ᱦᱩᱣᱟ ᱛᱟᱦᱮᱸ ᱠᱟᱱᱟ᱾ ᱟᱨ ᱫᱮᱞᱟ ᱟᱨᱦᱚᱸ ᱵᱚᱱ ᱧᱮᱞᱟ ᱡᱮ ᱱᱚᱣᱟ ᱵᱤᱨᱥᱟ ᱥᱚᱝᱜᱨᱟᱦᱟᱞᱚᱭ ᱨᱮ, ᱱᱚᱣᱟ ᱵᱤᱨᱥᱟ ᱢᱩᱱᱰᱟ ᱡᱮᱞ, ᱚᱠᱟ ᱫᱚ ᱱᱤᱛ ᱫᱚ ᱥᱚᱝᱜᱨᱟᱦᱟᱞᱚᱭ ᱦᱩᱭᱱᱟ, ᱚᱱᱟᱨᱮ ᱟᱨᱦᱚᱸ ᱪᱮᱫ ᱠᱚ ᱢᱮᱱᱟᱜᱼᱟ᱾ ᱫᱮᱞᱟ ᱛᱚᱵᱮ, ᱱᱚᱣᱟ ᱨᱩᱢ ᱨᱮᱭᱟᱜ ᱵᱚᱱ, ᱱᱚᱣᱟ ᱵᱟᱵᱚᱛ ᱵᱚᱱ ᱛᱷᱚᱲᱟ ᱵᱚᱱ ᱵᱟᱰᱟᱭ ᱞᱟᱹᱜᱤᱫ᱾ SD Singh ᱢᱮᱱᱟᱭᱟ, SD Singh ᱥᱚᱸᱜᱮ ᱵᱚᱱ ᱵᱟᱰᱟᱭ ᱞᱟᱹᱜᱤᱫ᱾ सिंह साहब, इस कमरे की खासियत बताइए, इस कमरे की क्या इतिहास है? आज आप एक ऐसे पावन स्थल पर उपस्थित हैं। यही वो कक्ष है जिसमें भगवान बिरसा मुंडा को कैद में अंग्रेज़ों ने रखा था। और ऐसा कहा जाता है कि बहुत ही अल्प आयु में, उन्होंने 25 वर्ष भी अपनी ज़िंदगी के पूरे नहीं किए थे, इसी जेल में उन्होंने अपनी अंतिम सांसें भी ली। ये कक्ष जहाँ अभी हम खड़े हैं, ये बहुत ही पावन कक्ष है और हम यहाँ खड़े होकर भगवान बिरसा मुंडा जी को श्रद्धांजलि दे रहे हैं। इतिहास क्या बताता है, इस कमरे में कितने कैदी रखे गए थे और कौन-कौन थे उनके साथ? अगर आपको थोड़ी जानकारी। अगर आप ये कहें कि उनके साथ कितने कैदी थे, तो ये कहना अभी बहुत ही मुश्किल है, क्योंकि हमने बहुत कोशिश की इससे, ये जेल अथॉरिटीज़ से इसकी जानकारी लेने के लिए, लेकिन कुछ विशेष पुख्ता जानकारी नहीं मिली। लेकिन उन दिनों जब भगवान बिरसा मुंडा जी यहाँ कैद में रखे गए थे, तो उस समय ज़्यादातर संख्या यहाँ के जो आदिवासी बहुल के लोग थे, जो भगवान बिरसा मुंडा जी के साथ में उनके इस मुहिम में जुड़े हुए थे, उन लोगों को ज़्यादातर यहाँ रखा गया था। और यही ये वो कक्ष है जहाँ वो अपनी ज़िंदगी के अंतिम दिन उन्होंने गुजारे। Thank you. आगे फिर हम आपसे जानकारी लेते रहेंगे इस परिसर की। ᱛᱚ ᱤᱧ ᱡᱟᱦᱟᱸ ᱨᱮ ᱯᱟᱲᱦᱟᱣ ᱧᱟᱢ ᱠᱟᱜ ᱞᱮᱠᱟᱛᱮ, ᱡᱟᱦᱟᱱ ᱯᱩᱛᱷᱤ ᱨᱮᱧ ᱯᱟᱲᱦᱟᱣ ᱧᱟᱢ ᱠᱟᱜ ᱞᱮᱠᱟᱛᱮ, ᱩᱱᱤ ᱥᱚᱸᱜᱮ ᱩᱱᱤ ᱨᱮᱱ 16ᱴᱤ ᱦᱚᱲ ᱠᱚ ᱛᱟᱦᱮᱸ ᱠᱟᱱᱟ, ᱚᱠᱚᱭ ᱫᱚ ᱩᱱᱤ ᱥᱚᱸᱜᱮ ᱠᱚ ᱟᱱᱫᱳᱞᱚᱱᱮᱫ ᱛᱟᱦᱮᱸᱫ᱾ ᱫᱮᱞᱟ ᱵᱚᱱ ᱟᱨᱦᱚᱸ ᱵᱚᱱ ᱧᱮᱞᱟ ᱞᱟᱦᱟ ᱥᱮᱫ ᱪᱮᱫ ᱠᱚ ᱢᱮᱱᱟᱜᱼᱟ᱾ ᱥᱚᱝᱜᱨᱟᱦᱟᱞᱚᱭ ᱨᱮᱜᱮ ᱢᱤᱫᱴᱮᱱ ᱡᱮᱞ ᱨᱩᱢ ᱫᱚ, ᱨᱩᱢ ᱨᱮ ᱯᱨᱚᱡᱮᱠᱴᱚᱨ ᱞᱟᱜᱟᱣ ᱠᱟᱛᱮ ᱢᱤᱫᱴᱮᱱ ᱦᱩᱰᱤᱧ ᱥᱤᱱᱮᱢᱟ ᱦᱚᱞ ᱞᱮᱠᱟ ᱠᱚ ᱵᱮᱱᱟᱣ ᱠᱟᱫᱟ᱾ ᱱᱚᱰᱮ ᱛᱟᱭᱚᱢ ᱨᱮ ᱩᱱᱠᱩ ᱟᱡᱟᱫᱤ ᱨᱮᱱ ᱥᱚᱛᱚᱱᱛᱨᱚᱛᱟ ᱥᱮᱱᱟᱱᱤ ᱠᱚᱣᱟᱜ ᱯᱷᱤᱞᱢ ᱠᱚ ᱩᱫᱩᱜᱟ᱾ ᱟᱨ ᱱᱚᱰᱮ ᱵᱚᱱ ᱧᱮᱞ ᱮᱫᱟ ᱡᱮ ᱵᱮᱲᱦᱟᱭ ᱛᱮ ᱥᱟᱱᱟᱢ ᱥᱮᱫ ᱛᱮ ᱚᱱᱟ ᱰᱳᱢᱵᱟᱨᱤ ᱵᱩᱨᱩ ᱨᱮᱭᱟᱜ ᱥᱤᱱ ᱵᱚᱱ ᱧᱮᱞ ᱮᱫᱟ᱾ ᱟᱨ ᱱᱚᱝᱠᱟ ᱜᱮ ᱥᱟᱱᱟᱢ ᱥᱮᱫ ᱛᱮ ᱟᱜᱟᱨ ᱵᱮᱲᱦᱟᱭ ᱛᱮᱢ ᱟᱹᱪᱩᱨᱚᱜ ᱠᱷᱟᱱ ᱮᱠᱮᱱ ᱱᱚᱝᱠᱟᱱ ᱥᱤᱱ ᱟᱨ ᱱᱚᱝᱠᱟᱱ ᱯᱷᱤᱞ ᱮᱢ ᱟᱹᱭᱠᱟᱹᱣᱟ ᱡᱮ ᱟᱢ ᱫᱚ ᱰᱳᱢᱵᱟᱨᱤ ᱵᱩᱨᱩ ᱨᱮᱜᱮ ᱢᱮᱱᱟᱢᱟ, ᱵᱤᱨᱥᱟ ᱢᱩᱱᱰᱟ ᱛᱟᱞᱟ ᱨᱮᱜᱮ ᱢᱮᱱᱟᱢᱟ᱾ ᱱᱚᱰᱮ ᱤᱧ ᱥᱚᱸᱜᱮ ᱢᱮᱱᱟᱭᱟ ᱨᱟᱸᱪᱤ ᱨᱮᱱ ᱣᱚᱨᱤᱥᱴᱷ ᱯᱚᱛᱨᱚᱠᱟᱨ ᱟᱥᱩᱛᱳᱥ ᱠᱩᱢᱟᱨ ᱥᱤᱝ, ᱚᱠᱚᱭ ᱫᱚ ᱱᱚᱣᱟ ᱡᱮᱞ ᱵᱟᱵᱚᱫ ᱛᱮ ᱭᱟ ᱨᱟᱸᱪᱤ ᱨᱮᱭᱟᱜ ᱤᱛᱤᱦᱟᱥ ᱵᱟᱵᱚᱫ ᱛᱮ ᱡᱟᱹᱥᱛᱤ ᱚᱫᱷᱭᱚᱭᱱ ᱟᱠᱟᱫ᱾ ᱫᱮᱞᱟ ᱵᱚᱱ ᱵᱟᱰᱟᱭᱟ, इस जेल का इतिहास हम आपसे सुनना चाहते हैं, जानना चाहते हैं। देखिए, 1839 में कैप्टन विल्किंसन यहाँ आया था, वही यहाँ का प्रशासक था छोटा नागपुर का। तो उसको कचहरी की ज़रूरत पड़ी, कार्यालय की ज़रूरत पड़ी, तो जो सामने बाहर दो रूम हैं, वो सिर्फ वही दो रूम था, उसमें जयपाल, सॉरी, उसमें विल्किंसन जो है अपना कचहरी करते थे। फिर बाद में धीरे धीरे जो है बढ़ता गया। विल्किंसन यहाँ से आसाम चले गए, उन्हीं के नाम पर आज रांची किशुनपुर पड़ा हुआ है। विल्किंसन, एक्चुअली क्या हुआ था कि सोनेपुर, तमाड़ में जो सोनेपुर है, वहाँ पहला आदिवासी विद्रोह 1831 में हुआ था। तो उसको दबाने के लिए कैमैक था यहाँ पहले, वो क्रूर था, वो नहीं दबा पाया तो उसको हटा दिया गया। फिर विल्किंसन साहब को बुलाया गया, विल्किंसन, मेजर विल्किंसन को, तो वो जाके सोनेपुर में आदिवासियों के साथ ज़मीन पर बैठ गए। तब उन आदिवासी भाइयों को हुआ कि नहीं, ये हमारा शुभचिंतक है, हमारा आदमी। तो उसको लोग अलकिसुन साहब बुलाने लगे, विल्किंसन से अलकिसुन साहब। तो अलकिसुन साहब से बाद में वो किसुन साहब हो गए। तो चडरी मौजा जो है, आज जो जहाँ जेल है, चडरी, सॉरी, चडरी मौजा में को आज उस समय किसुनपुर कहा गया। बाद में रांची, रांची कैसे कैसे नाम पड़ा उसका, वो भी आज तक फिक्स नहीं हो पाया कैसे नाम पड़ा। खड़िया में कोई रांची है, कुछ में कुछ कहे, यह वो नाम नहीं। उसके बाद क्या हुआ कि दिन पर दिन यहाँ जो है विद्रोह बढ़ता गया और कैदी बढ़ते गए। तो पहले आपको बता दूं, साहेब बांध का नाम सुने होंगे, रांची झील का नाम। वो रॉबर्ट ओसले था यहाँ का डिप्टी कमिश्नर, और उसका बड़ा भाई था जॉन राल्फ ओसले, वो कमिश्नर था। जो कमिश्नर ऑफिस देख रहे हैं आज, उसी का बनवाया हुआ था, रॉबर्ट ओसले का, 10,000 में बना था वो। तो रॉबर्ट ओसले ने जो है, बकरी बाजार में पुराना जेल था। बकरी बाजार जहाँ दुर्गा पूजा होता है, उसका आइडियोग्राफी देखिएगा तो जेल नुमा है वो, पतला घूमेगा, ऐसे घूमेगा। वहाँ से कैदियों को निकलवा करके तालाब खुदाया था। उसके बाद और जब संख्या बढ़ने लगी, तब इसको 1889 के आसपास जो है जेल को, 80 में शुरू हुआ था, 89 में तैयार हो गया था। उसके बाद से यहाँ लाए गए। 1875 में धरती आबा भगवान बिरसा मुंडा का जन्म हुआ था। बहुत कम उम्र में ही वो आज़ादी की लड़ाई से जुड़ गए थे। उनको अंग्रेज़ों ने गिरफ्तार कर लिया था, फिर सज़ा भी दिया था, फिर मुक्त हुए थे, फिर आए थे तो उसी रूम में जो है उनको रखा गया था, उस रूम में रखा गया था, वहीं उनकी मृत्यु जो है हो गई थी। कुछ लोग तो कहते हैं कि अंग्रेज़ों ने उनको साजिश के तहत कुछ किया था, जिससे वो जहर देकर मार गया था। और चूँकि इतना कमज़ोर हो गए थे वो, उनकी बॉडी सिकुड़ गई थी, तो अंग्रेज़ों ने चुपचाप रात में ले जाकर डिस्टिलरी पुल पर जो है गोइठा में उनका जो है अंतिम संस्कार किया था। ᱛᱚᱵᱮ ᱵᱚᱱ ᱟᱸᱡᱚᱢ ᱠᱮᱫᱟ ᱱᱚᱣᱟ ᱡᱮᱞ ᱪᱮᱫ ᱞᱮᱠᱟᱛᱮ ᱵᱮᱱᱟᱣ ᱮᱱᱟ ᱟᱨ ᱚᱠᱟ ᱚᱠᱛᱮ ᱵᱮᱱᱟᱣ ᱮᱱᱟ᱾ ᱱᱚᱣᱟ ᱡᱮᱞ ᱱᱤᱛ ᱧᱮᱞ ᱨᱮ ᱟᱹᱰᱤ ᱢᱚᱡᱽ, ᱟᱹᱰᱤ ᱥᱟᱱᱫᱟᱨ, ᱟᱨ ᱦᱚᱲ ᱱᱚᱰᱮ ᱵᱟᱨ ᱵᱟᱨ ᱫᱟᱬᱟᱱ ᱠᱚ ᱦᱮᱡ ᱫᱟᱲᱮᱭᱟᱜᱼᱟ ᱥᱮ ᱠᱚ ᱦᱤᱡᱩᱜᱼᱟ᱾ ᱢᱮᱱᱠᱷᱟᱱ ᱢᱤᱫ ᱚᱠᱛᱮ ᱱᱚᱰᱮ ᱱᱚᱣᱟ ᱡᱟᱭᱜᱟ ᱨᱮ ᱵᱚᱞᱚᱜ ᱨᱮ ᱦᱚᱲ ᱠᱚ ᱵᱚᱛᱚᱨᱚᱜ ᱠᱟᱱ ᱛᱟᱦᱮᱱᱟ, ᱪᱮᱫᱟᱜ ᱡᱮ ᱱᱚᱰᱮ ᱫᱚ ᱟᱵᱚ ᱵᱷᱟᱨᱚᱛ ᱫᱤᱥᱚᱢ ᱨᱮᱱ ᱚᱠᱚᱭ ᱥᱚᱛᱚᱱᱛᱨᱚᱛᱟ ᱯᱷᱩᱨᱜᱟᱹᱞ ᱞᱟᱹᱜᱤᱫ ᱠᱚ ᱟᱱᱫᱳᱞᱚᱱᱮᱫ ᱛᱟᱦᱮᱸᱫ, ᱩᱱᱠᱩ ᱱᱚᱰᱮ ᱠᱚ ᱵᱚᱱᱫ ᱫᱚᱦᱚᱭᱮᱫ ᱠᱚ ᱛᱟᱦᱮᱱᱟ, ᱱᱚᱰᱮ ᱠᱚ ᱥᱟᱹᱡᱟᱹᱭ ᱠᱚ ᱮᱢᱟ ᱠᱚ ᱠᱟᱱ ᱛᱟᱦᱮᱱᱟ ᱟᱨ ᱱᱚᱰᱮ ᱭᱟᱛᱱᱟ ᱠᱚ ᱮᱢᱟ ᱠᱚ ᱠᱟᱱ ᱛᱟᱦᱮᱱᱟ᱾ ᱱᱤᱛ ᱠᱷᱩᱵᱥᱩᱨᱚᱛ ᱯᱟᱨᱠ ᱞᱮᱠᱟ ᱱᱚᱰᱮ ᱵᱮᱱᱟᱣ ᱮᱱᱟ᱾ ᱦᱟᱱᱟ ᱥᱮᱫ ᱱᱚᱣᱟ ᱫᱤᱣᱟᱞ ᱯᱟᱹᱪᱨᱤ, ᱦᱟᱱᱟ ᱥᱮᱫ ᱠᱮᱯᱷᱮᱴᱮᱨᱤᱭᱟ ᱦᱚᱸ ᱵᱮᱱᱟᱣ ᱮᱱᱟ᱾ ᱯᱚᱨᱭᱚᱴᱚᱠ ᱥᱛᱷᱚᱞ ᱞᱮᱠᱟ ᱱᱤᱛᱚᱜ ᱫᱚ ᱱᱚᱣᱟ ᱫᱚ ᱥᱟᱡᱟᱣ ᱮᱱᱟ᱾ ᱟᱨ ᱱᱤᱛ ᱫᱚ ᱱᱚᱰᱮ ᱦᱚᱲ ᱦᱤᱡᱩᱜ ᱞᱟᱹᱜᱤᱫ ᱠᱚ ᱥᱟᱯᱲᱟᱜ ᱠᱟᱱᱟ ᱡᱮ ᱩᱥᱟᱹᱨᱟ ᱱᱚᱣᱟ ᱨᱮᱭᱟᱜ ᱩᱫᱽᱜᱷᱟᱴᱚᱱ ᱦᱩᱭᱩᱜ ᱟᱨ ᱱᱚᱰᱮ ᱦᱮᱡ ᱠᱟᱛᱮ ᱱᱚᱣᱟ ᱠᱚ ᱧᱮᱞ ᱫᱟᱲᱮᱭᱟᱜ᱾ ᱢᱮᱱᱠᱷᱟᱱ ᱚᱱᱮ ᱠᱚ ᱢᱮᱱ ᱠᱟᱜ ᱞᱮᱠᱟ, ᱡᱮᱞ ᱫᱚ ᱚᱠᱚᱭ ᱪᱟᱞᱟᱜ ᱮ ᱢᱮᱱᱟ? ᱚᱠᱚᱭ ᱵᱟᱹᱲᱤᱡ ᱠᱟᱹᱢᱤᱭᱟ ᱩᱱᱤᱜᱮ ᱡᱮᱞ ᱪᱟᱞᱟᱜ ᱦᱩᱭᱩᱜ ᱛᱟᱭᱟ᱾ ᱢᱮᱱᱠᱷᱟᱱ ᱱᱚᱰᱮ ᱱᱚᱣᱟ ᱡᱮᱞ ᱨᱮ ᱟᱢ ᱫᱚ ᱦᱤᱡᱩᱜ ᱨᱮ ᱡᱟᱦᱟᱸ ᱞᱮᱠᱟᱱ ᱡᱤᱣᱤ ᱵᱚᱛᱚᱨ ᱫᱚ ᱵᱟᱝ ᱛᱟᱦᱮᱱ ᱛᱟᱢᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾ ᱡᱟᱦᱟᱸ ᱞᱮᱠᱟ ᱦᱤᱥᱟᱹᱵ ᱛᱮ ᱥᱩᱨᱮᱱᱫᱨᱚ ᱜᱚᱢᱠᱮ ᱚᱸᱰᱮᱱᱟᱜ ᱪᱟᱞᱟᱣ ᱠᱟᱛᱮ ᱪᱮᱫ ᱞᱮᱠᱟᱱᱟᱜ ᱱᱤᱛᱚᱜ ᱦᱟᱞᱚᱛ ᱢᱮᱱᱟᱜᱼᱟ, ᱪᱤᱛᱟᱹᱨ ᱢᱮᱱᱟᱜᱼᱟ, ᱪᱮᱫ ᱞᱮᱠᱟ ᱥᱟᱱᱟᱢ ᱞᱮᱠᱟᱱᱟᱜ ᱥᱚᱡᱽ ᱥᱟᱯᱲᱟᱣ ᱦᱩᱭ ᱠᱟᱱᱟ, ᱪᱮᱫ ᱞᱮᱠᱟ ᱦᱤᱥᱟᱹᱵ ᱛᱮ ᱫᱚᱦᱲᱟ ᱛᱮ ᱵᱮᱱᱟᱣ ᱨᱩᱣᱟᱹᱲ ᱦᱩᱭ ᱠᱟᱱᱟ, ᱥᱟᱱᱟᱢ ᱞᱮᱠᱟᱱᱟᱜ ᱪᱤᱛᱟᱹᱨ ᱠᱚ ᱟᱯᱮ ᱥᱟᱢᱟᱝ ᱨᱮ ᱩᱫᱩᱜ ᱠᱮᱜᱼᱟ, ᱥᱟᱱᱟᱢ ᱞᱮᱠᱟᱱᱟᱜ ᱠᱟᱛᱷᱟ ᱠᱚᱦᱚᱸ ᱡᱟᱦᱟᱸ ᱛᱤᱱᱟᱹᱜ ᱦᱩᱭ ᱫᱟᱲᱮᱭᱟᱜᱼᱟ ᱟᱯᱮ ᱠᱚ ᱥᱟᱢᱟᱝ ᱨᱮ ᱱᱟᱜᱟᱢ ᱟᱨ ᱢᱤᱫ ᱫᱷᱟᱣ ᱛᱮ ᱥᱟᱢᱟᱝ ᱨᱮ ᱟᱹᱜᱩ ᱞᱟᱹᱜᱤᱫ ᱛᱮ ᱠᱩᱨᱩᱢᱩᱴᱩ ᱞᱮᱜᱼᱟ᱾ ᱜᱟᱯᱟᱞᱢᱟᱨᱟᱣ ᱞᱮᱱ ᱛᱟᱦᱮᱱᱮ ᱥᱤᱱᱤᱭᱚᱨ ᱡᱟᱨᱱᱟᱞᱤᱥᱴ ᱥᱟᱞᱟᱜ ᱛᱮ, ᱚᱱᱟ ᱥᱟᱶᱛᱮ ᱜᱟᱯᱟᱞᱢᱟᱨᱟᱣ ᱞᱮᱱ ᱛᱟᱦᱮᱱᱮ ᱚᱸᱰᱮ ᱡᱟᱦᱟᱸᱭ ᱥᱴᱮᱴ ᱨᱤᱱᱤᱡ ᱦᱮᱰ ᱢᱮᱱᱟᱭᱟ, ᱚᱱᱟ ᱠᱟᱹᱢᱤ ᱦᱚᱨᱟ ᱡᱟᱦᱟᱸᱭ ᱛᱚᱨᱟᱣ ᱞᱮᱫ ᱛᱟᱦᱮᱱ, ᱩᱱᱤ ᱥᱟᱞᱟᱜ ᱛᱮ ᱞᱟᱹᱭ ᱥᱚᱫᱚᱨ ᱞᱮᱫ ᱛᱟᱦᱮᱱᱮ ᱪᱮᱫ ᱞᱮᱠᱟ ᱦᱤᱥᱟᱹᱵ ᱛᱮ ᱱᱚᱣᱟ ᱥᱟᱱᱟᱢᱟᱜ ᱠᱚ ᱟᱨ ᱢᱤᱫ ᱫᱷᱟᱣ ᱛᱮ ᱫᱚᱦᱲᱟ ᱵᱮᱱᱟᱣ ᱨᱩᱣᱟᱹᱲ ᱦᱩᱭ ᱠᱟᱱᱟ, ᱫᱚᱦᱲᱟ ᱛᱮ ᱛᱚᱲᱟᱣ ᱨᱟᱠᱟᱵ ᱦᱩᱭ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱜᱟᱯᱟ ᱡᱟᱦᱟᱸ ᱞᱮᱠᱟ ᱠᱟᱹᱢᱤ ᱦᱚᱨᱟ ᱢᱮᱱᱟᱜᱼᱟ, ᱫᱤᱥᱚᱢ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱱᱚᱣᱟ ᱥᱚᱝᱜᱨᱚᱦᱟᱞᱚᱭ ᱩᱰᱷᱟᱹᱣ ᱥᱟᱹᱜᱩᱱᱟᱭ, ᱱᱚᱣᱟ ᱢᱤᱭᱩᱡᱤᱭᱟᱢ ᱮ ᱩᱰᱷᱟᱹᱣ ᱥᱟᱹᱜᱩᱱᱟ᱾ ᱟᱨ ᱡᱩᱫᱤ ᱧᱮᱞ ᱦᱩᱭᱩᱜᱼᱟ, ᱱᱚᱣᱟ ᱢᱤᱭᱩᱡᱤᱭᱟᱢ ᱩᱰᱷᱟᱹᱣ ᱥᱟᱹᱜᱩᱱ ᱛᱟᱭᱚᱢ ᱛᱟᱭᱚᱢ ᱛᱮ ᱠᱷᱟᱱ ᱜᱮ ᱦᱚᱲ ᱠᱚ ᱚᱸᱰᱮ ᱠᱚ ᱪᱟᱞᱟᱣ ᱫᱟᱲᱮᱭᱟᱜᱼᱟ᱾ ᱡᱟᱦᱟᱸ ᱛᱤᱱᱟᱹᱜ ᱧᱮᱧᱮᱞᱤᱭᱟᱹ ᱦᱚᱲ ᱢᱮᱱᱟᱜ ᱠᱚᱣᱟ, ᱫᱟᱬᱟᱱ ᱠᱚ ᱥᱮᱱ ᱫᱟᱲᱮᱭᱟᱜᱼᱟ᱾ ᱟᱨ ᱫᱟᱬᱟᱱ ᱠᱚ ᱥᱮᱱ ᱠᱟᱛᱮᱫ ᱚᱸᱰᱮ ᱡᱟᱦᱟᱸ ᱞᱮᱠᱟ ᱦᱤᱥᱟᱹᱵ ᱛᱮ ᱱᱟᱜᱟᱢ ᱢᱮᱱᱟᱜᱼᱟ, ᱚᱱᱟ ᱨᱮᱱᱟᱜ ᱠᱤᱪᱷᱤ ᱜᱟᱱ ᱦᱤᱸᱥ ᱦᱚᱸᱠᱚ ᱧᱮᱞ ᱫᱟᱲᱮᱭᱟᱜᱼᱟ᱾ ᱱᱤᱛᱚᱜᱟᱜ ᱱᱚᱣᱟ ᱠᱟᱹᱢᱤ ᱦᱚᱨᱟ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾